ᱛᱮᱦᱮᱧ ᱵᱚᱱ ᱧᱮᱞᱟ ᱡᱮᱥᱟᱭᱟ 5 ᱦᱟᱹᱴᱤᱧ ᱨᱮᱭᱟᱜ 1 ᱠᱷᱚᱱ 7 ᱦᱟᱹᱵᱤᱡ᱾ ᱟᱨ ᱵᱟᱭᱵᱮᱞ ᱨᱮ ᱱᱚᱝᱠᱟᱭ ᱚᱞᱮᱫ ᱠᱟᱱᱟ, ᱥᱮᱨᱮᱧ ᱞᱟᱹᱜᱤᱫ ᱤᱧᱤᱧ ᱫᱩᱞᱟᱹᱲᱫᱤ ᱠᱟᱹᱱᱤᱡ ᱞᱟᱹᱜᱤᱫ ᱫᱩᱞᱟᱹᱲ ᱨᱮᱭᱟᱜ ᱥᱮᱨᱮᱧ ᱜᱮ ᱚᱱᱮ ᱩᱱᱤᱭᱟᱜ ᱫᱟᱨᱠᱷᱟ ᱵᱟᱜᱽᱣᱟᱱ ᱨᱮᱭᱟᱜ᱾ ᱫᱩᱞᱟᱹᱲ ᱛᱤᱧ ᱫᱚ ᱫᱟᱨᱠᱷᱟ ᱵᱟᱜᱽᱣᱟᱱ ᱛᱟᱦᱮᱸ ᱠᱟᱱ ᱛᱟᱭᱟ, ᱠᱟᱲᱮ ᱞᱮᱠᱟᱱ ᱦᱟᱥᱟᱣᱟᱱ ᱢᱤᱫᱴᱮᱡ ᱵᱚᱰᱠᱚᱡ ᱨᱮ᱾ ᱛᱟᱲᱟᱣ ᱟᱞᱜᱟᱣ ᱠᱮᱫᱟᱭ ᱟᱨ ᱫᱷᱤᱨᱤ ᱠᱚᱭ ᱚᱪᱚᱜ ᱜᱤᱰᱤ ᱠᱮᱫᱟ ᱟᱨ ᱥᱚᱨᱚᱥ ᱫᱟᱨᱠᱷᱟ ᱱᱟᱹᱲᱤ ᱠᱚ ᱚᱱᱟ ᱨᱮᱭ ᱨᱚᱦᱚᱭ ᱠᱮᱫᱟ᱾ ᱚᱱᱟ ᱞᱟᱛᱟᱨ ᱨᱮ ᱢᱤᱫᱴᱮᱡ ᱵᱩᱨᱩᱸᱡᱮ ᱵᱮᱱᱟᱣ ᱠᱮᱫᱟ ᱟᱨ ᱢᱤᱫᱴᱮᱡ ᱞᱮᱞᱮᱱ ᱠᱩᱸᱰ ᱦᱚᱸ ᱚᱱᱟ ᱨᱮ ᱠᱷᱚᱞᱟᱣ ᱠᱮᱫᱟ᱾ ᱟᱸᱥ ᱡᱚᱝ ᱠᱟᱱ ᱛᱟᱦᱮᱸ ᱠᱟᱱᱟᱭ ᱚᱱᱟ ᱨᱮᱫᱚ ᱵᱷᱟᱹᱜᱤ ᱫᱟᱨᱠᱷᱟ ᱡᱚ ᱡᱚᱜᱼᱟ ᱢᱮᱱᱛᱮ, ᱢᱮᱱᱠᱷᱟᱱ ᱡᱚᱡᱚ ᱫᱟᱨᱠᱷᱟ ᱡᱚ ᱜᱮ ᱡᱚᱭᱮᱱᱟ᱾ ᱟᱨ ᱮᱱ ᱦᱤᱞᱳᱜ ᱫᱚ, ᱮ ᱡᱮᱨᱩᱥᱟᱞᱮᱢ ᱨᱮ ᱛᱟᱦᱮᱱ ᱠᱚ ᱟᱨ ᱡᱤᱦᱩᱫᱟ ᱨᱮᱱ ᱦᱚᱲ ᱠᱚ, ᱵᱤᱪᱟᱹᱨ ᱯᱮ ᱵᱟᱲᱮ ᱤᱧ ᱟᱨ ᱤᱧᱟᱹᱜ ᱫᱟᱨᱠᱷᱟ ᱵᱟᱜᱽᱣᱟᱱ ᱛᱟᱞᱟᱨᱮ᱾ ᱛᱚ ᱱᱚᱰᱮ ᱤᱥᱥᱚᱨ ᱵᱟᱵᱟ ᱫᱚ ᱢᱤᱫᱴᱮᱱ ᱫᱟᱨᱠᱷᱟ ᱵᱟᱜᱽᱣᱟᱱ ᱥᱮ ᱟᱡᱨᱮᱱ ᱫᱩᱞᱟᱹᱲ ᱵᱟᱵᱚᱫ ᱨᱮ, ᱚᱠᱚᱭ ᱫᱩᱞᱟᱹᱲ ᱤᱫᱤ ᱠᱟᱱ ᱩᱱᱤ ᱵᱟᱵᱚᱫ ᱨᱮᱭ ᱥᱮᱨᱮᱧᱮᱫ ᱠᱟᱱᱟ ᱟᱨ ᱮ ᱢᱮᱱᱮᱫ ᱠᱟᱱᱟ ᱪᱮᱫ? ᱫᱩᱞᱟᱹᱲ ᱛᱤᱧ ᱫᱚ ᱫᱟᱨᱠᱷᱟ ᱵᱟᱜᱽᱣᱟᱱ ᱛᱟᱦᱮᱸ ᱠᱟᱱ ᱛᱟᱭᱟ ᱟᱨ ᱠᱟᱲᱮ ᱞᱮᱠᱟ ᱦᱟᱥᱟᱣᱟᱱ ᱢᱤᱫᱴᱮᱱ ᱵᱚᱰᱠᱚᱡ ᱨᱮ᱾ ᱛᱟᱨ ᱢᱟᱱᱮ ᱚᱱᱟ ᱡᱟᱭᱜᱟ ᱫᱚ ᱵᱷᱟᱜᱮ ᱡᱟᱭᱜᱟ ᱛᱟᱦᱮᱸ ᱠᱟᱱᱟ, ᱵᱷᱟᱜᱮ ᱦᱟᱥᱟ ᱛᱟᱦᱮᱸ ᱠᱟᱱᱟ ᱟᱨ ᱟᱹᱰᱤ ᱢᱚᱡᱽ ᱛᱟᱦᱮᱸ ᱠᱟᱱᱟ᱾ ᱟᱵᱚ ᱦᱚᱲ ᱛᱮᱵᱚᱱ ᱢᱮᱱ ᱠᱮᱭᱟ ᱚᱱᱟ ᱫᱚ ᱥᱟᱨ ᱡᱟᱭᱜᱟ ᱛᱟᱦᱮᱸ ᱠᱟᱱᱟ᱾ ᱢᱮᱱᱠᱷᱟᱱ ᱟᱨᱦᱚᱸ ᱩᱱᱤ ᱚᱠᱚᱭᱴᱟᱜ ᱮ ᱨᱚᱦᱚᱭᱮᱫ ᱠᱟᱱ, ᱩᱱᱤ ᱫᱚ ᱪᱮᱫ ᱮ ᱪᱤᱠᱟᱹ ᱠᱮᱫᱟ? ᱛᱟᱲᱟᱣ ᱟᱞᱜᱟᱣ ᱠᱮᱫᱟᱭ, ᱥᱤ ᱞᱟᱹᱦᱩᱫ ᱠᱮᱫᱟᱭ ᱥᱮ ᱯᱩ ᱞᱟᱹᱦᱩᱫ ᱠᱮᱫᱟ, ᱟᱨ ᱚᱠᱟᱴᱟᱜ ᱠᱮᱴᱮᱡ ᱦᱟᱥᱟ ᱛᱟᱦᱮᱸ ᱠᱟᱱ ᱚᱱᱟ ᱫᱚᱭ ᱟᱞᱜᱟᱣ ᱠᱮᱫᱟ, ᱫᱷᱤᱨᱤ ᱠᱚ ᱛᱟᱦᱮᱸ ᱠᱟᱱ ᱚᱱᱟ ᱠᱚᱭ ᱚᱪᱚᱜ ᱜᱤᱰᱤ ᱠᱮᱫᱟ, ᱟᱨ ᱚᱱᱟ ᱛᱟᱞᱟᱨᱮ ᱢᱤᱫᱴᱮᱱ ᱵᱩᱨᱩᱸᱡ ᱮ ᱵᱮᱱᱟᱣ ᱠᱮᱫᱟ, ᱢᱤᱫᱴᱮᱱ ᱡᱮᱢᱚᱱ ᱚᱸᱰᱮ ᱰᱤᱭᱩᱴᱤ ᱫᱟᱲᱮᱭᱟᱜ ᱥᱮ ᱚᱱᱟ ᱵᱮᱲᱦᱟᱭ ᱛᱮ ᱡᱟᱦᱟᱸᱭ ᱚᱱᱟ ᱵᱟᱹᱲᱤᱡ ᱞᱟᱹᱜᱤᱫ ᱠᱚ ᱦᱤᱡᱩᱜ ᱠᱟᱱ ᱠᱷᱟᱡ ᱚᱱᱟᱭ ᱯᱟᱨᱦᱟ ᱫᱟᱲᱮᱭᱟᱜ᱾ ᱤᱱᱟᱹ ᱥᱟᱶᱛᱮ ᱪᱮᱫ ᱢᱮᱱᱮᱫ ᱠᱟᱱᱟ? ᱠᱷᱚᱞᱟᱣ ᱠᱮᱫᱟᱭ ᱢᱤᱫᱴᱮᱱ ᱪᱮᱫ? ᱞᱮᱞᱮᱱ ᱠᱩᱸᱰ᱾ ᱛᱚ ᱱᱚᱰᱮ ᱩᱱᱤ ᱫᱚ ᱥᱟᱱᱟᱢ ᱞᱮᱠᱟ ᱛᱮᱜᱮ ᱠᱩᱨᱩᱢᱩᱴᱩᱭᱮᱫ ᱠᱟᱱᱟ, ᱵᱮᱲᱦᱟᱭ ᱛᱮ ᱮᱥᱮᱫ ᱟᱹᱪᱩᱨ ᱞᱟᱹᱜᱤᱫ, ᱚᱱᱟ ᱛᱟᱞᱟᱨᱮ ᱵᱩᱨᱩᱸᱡ ᱵᱮᱱᱟᱣ ᱠᱟᱛᱮ ᱚᱱᱟ ᱨᱩᱠᱷᱤᱭᱟᱹ ᱡᱚᱜᱟᱣ ᱞᱟᱹᱜᱤᱫ, ᱟᱨ ᱚᱱᱟ ᱡᱮᱢᱚᱱ ᱵᱷᱟᱜᱮ ᱞᱮᱠᱟᱛᱮ ᱡᱚᱜ, ᱚᱱᱟᱛᱮ ᱫᱷᱤᱨᱤ ᱠᱚᱭ ᱚᱪᱚᱜ ᱜᱤᱰᱤ ᱠᱮᱫᱟ, ᱡᱮᱢᱚᱱ ᱚᱱᱟ ᱵᱟᱜᱽᱣᱟᱱ ᱧᱮᱞᱚᱜ ᱨᱮ ᱵᱷᱟᱜᱮ ᱧᱮᱞᱚᱜ ᱟᱨ ᱡᱚ ᱦᱚᱸ ᱵᱷᱟᱜᱮ ᱡᱚ ᱡᱚᱜ᱾ ᱢᱮᱱᱠᱷᱟᱱ ᱪᱮᱫ ᱮ ᱢᱮᱱᱮᱫ ᱠᱟᱱᱟ? ᱟᱸᱥ ᱡᱚᱝ ᱠᱟᱱ ᱛᱟᱦᱮᱸ ᱠᱟᱱᱟᱭ ᱚᱱᱟ ᱨᱮᱫᱚ ᱵᱷᱟᱹᱜᱤ ᱫᱟᱨᱠᱷᱟ ᱡᱚ ᱡᱚᱜᱼᱟ ᱢᱮᱱᱛᱮ, ᱢᱮᱱᱠᱷᱟᱱ ᱡᱚᱡᱚ ᱫᱟᱨᱠᱷᱟ ᱡᱚ ᱜᱮ ᱡᱚᱭᱮᱱᱟ᱾ ᱚᱠᱟᱴᱟᱜ ᱵᱷᱟᱹᱜᱤ ᱫᱟᱨᱠᱷᱟ ᱡᱚ ᱡᱚᱜ ᱢᱮᱱ ᱠᱟᱛᱮ ᱟᱸᱥ ᱠᱟᱱ ᱛᱟᱦᱮᱸᱫ, ᱚᱱᱟ ᱫᱚ ᱵᱟᱝ ᱦᱩᱭ ᱞᱮᱱᱟ, ᱵᱤᱪᱠᱚᱢ ᱡᱚᱡᱚ ᱫᱟᱨᱠᱷᱟ ᱡᱚ ᱡᱚᱭᱮᱱᱟ᱾ ᱚᱱᱟᱛᱮ ᱢᱮᱱᱮᱫ ᱠᱟᱱᱟ, ᱵᱤᱪᱟᱹᱨ ᱯᱮ ᱟᱨ ᱤᱧ ᱟᱨ ᱤᱧᱟᱹᱜ ᱫᱟᱨᱠᱷᱟ ᱵᱟᱜᱽᱣᱟᱱ ᱛᱟᱞᱟᱨᱮ᱾ ᱛᱚ ᱤᱥᱥᱚᱨ ᱵᱟᱵᱟ ᱫᱚ ᱵᱟᱭᱵᱮᱞ ᱨᱮᱭᱟᱜ ᱠᱟᱛᱷᱟ ᱦᱚᱛᱮ ᱛᱮ ᱛᱤᱦᱤᱧ ᱟᱵᱚᱭ ᱢᱮᱛᱟ ᱵᱚᱱ ᱠᱟᱱᱟ, ᱵᱤᱪᱟᱹᱨ ᱡᱟᱹᱨᱩᱲ ᱛᱟᱵᱚᱱᱟ ᱡᱮ ᱩᱱᱤ ᱫᱟᱨᱠᱷᱟ ᱨᱚᱦᱚᱭᱤᱡ ᱟᱨ ᱵᱟᱜᱽᱣᱟᱱ ᱛᱟᱞᱟ ᱨᱮᱭᱟᱜ ᱫᱚ ᱪᱮᱫ ᱠᱟᱱᱟ? ᱤᱧᱟᱹᱜ ᱫᱟᱨᱠᱷᱟ ᱵᱟᱜᱽᱣᱟᱱ ᱞᱟᱹᱜᱤᱫ ᱟᱨ ᱪᱮᱫ ᱠᱟᱹᱢᱤ ᱥᱟᱨᱮᱡ ᱛᱟᱦᱮᱸ ᱠᱟᱱᱟ, ᱚᱱᱮ ᱚᱠᱟ ᱵᱟᱹᱧ ᱠᱟᱹᱢᱤ ᱟᱠᱟᱫ? ᱩᱱᱤ ᱢᱮᱱᱮᱫ ᱠᱟᱱᱟ ᱡᱮ ᱨᱚᱦᱚᱭᱤᱡ ᱮ ᱢᱮᱱᱮᱫ ᱠᱟᱱᱟ, ᱤᱧ ᱫᱚ ᱟᱨ ᱪᱮᱫ ᱠᱟᱹᱢᱤ ᱛᱟᱦᱮᱸ ᱠᱟᱱᱟ ᱵᱟᱹᱧ ᱠᱟᱹᱢᱤ ᱟᱠᱟᱫ? ᱦᱟᱥᱟᱧ ᱞᱟᱹᱦᱩᱫ ᱠᱮᱫᱟ, ᱢᱚᱡᱽ ᱤᱧ ᱛᱮᱭᱟᱨ ᱠᱮᱫᱟ, ᱫᱷᱤᱨᱤᱧ ᱚᱪᱚᱜ ᱜᱤᱰᱤ ᱠᱟᱫᱟ, ᱞᱮᱞᱮᱱ ᱠᱩᱸᱰᱤᱧ ᱵᱮᱱᱟᱣ ᱠᱮᱫᱟ, ᱢᱮᱱᱠᱷᱟᱱ ᱮᱱ ᱨᱮᱦᱚᱸ ᱪᱮᱫ ᱥᱟᱨᱮᱡ ᱮᱱᱟ? ᱵᱩᱨᱩᱱᱡ ᱤᱧ ᱵᱮᱱᱟᱣ ᱠᱮᱫᱟ ᱯᱟᱨᱦᱟᱭ ᱞᱟᱹᱜᱤᱫ, ᱢᱮᱱᱠᱷᱟᱱ ᱮᱱ ᱨᱮᱦᱚᱸ ᱪᱮᱫ ᱥᱟᱨᱮᱡ ᱮᱱᱟ? ᱡᱮ ᱚᱸᱰᱮ ᱫᱚ ᱵᱷᱟᱹᱜᱤ ᱫᱟᱨᱠᱷᱟ ᱡᱚ ᱵᱟᱝ ᱠᱟᱛᱮ ᱡᱚᱡᱚ ᱫᱟᱨᱠᱷᱟ ᱡᱚ ᱡᱚᱭᱮᱱᱟ᱾ ᱚᱱᱟᱛᱮ ᱵᱤᱪᱟᱹᱨ ᱯᱮ᱾ ᱟᱨ ᱡᱩᱫᱤ ᱵᱟᱵᱚᱱ ᱞᱟᱹᱭᱮᱫ ᱠᱟᱱ ᱠᱷᱟᱱ, ᱞᱟᱛᱟᱨ ᱥᱮᱫ ᱵᱚᱱ ᱯᱟᱲᱦᱟᱣ ᱤᱫᱤᱭᱟ, ᱚᱸᱰᱮ ᱥᱚᱥᱛᱚᱨ ᱨᱮ ᱢᱮᱱᱮᱫ ᱠᱟᱱᱟ, ᱟᱨ ᱱᱤᱛᱚᱜ ᱫᱚᱧ ᱞᱟᱹᱭ ᱟᱯᱮᱭᱟ, ᱤᱧᱟᱹᱜ ᱫᱟᱨᱠᱷᱟ ᱵᱟᱜᱽᱣᱟᱱ ᱫᱚ ᱪᱮᱫ ᱤᱧ ᱪᱤᱠᱟᱹᱭᱟ ᱢᱮᱱᱛᱮ᱾ ᱚᱱᱟ ᱨᱮᱭᱟᱜ ᱮᱱᱮᱴᱮᱫ ᱤᱧ ᱚᱪᱚᱜᱟ᱾ ᱚᱱᱟ ᱨᱮᱭᱟᱜ ᱚᱱᱟ ᱵᱮᱲᱦᱟᱭ ᱛᱮ ᱚᱠᱟᱴᱟᱜ ᱵᱤᱸᱫᱷᱟᱹᱲ ᱮ ᱞᱟᱜᱟᱣ ᱟᱠᱟᱫ ᱛᱟᱦᱮᱸᱫ ᱥᱮ ᱮᱴᱮᱫ ᱮ ᱞᱟᱜᱟᱣ ᱟᱠᱟᱫ ᱛᱟᱦᱮᱸᱫ, ᱚᱱᱟ ᱮᱴᱮᱫ ᱮ ᱚᱪᱚᱜᱟ ᱟᱨ ᱚᱱᱟ ᱫᱚᱠᱚ ᱡᱚᱢ ᱴᱷᱩᱴᱠᱟᱹᱭᱟ᱾ ᱚᱱᱟ ᱨᱮᱭᱟᱜ ᱜᱷᱟᱣᱟᱨᱤᱧ ᱨᱟᱹᱯᱩᱫ ᱜᱤᱰᱤᱭᱟ ᱟᱨ ᱚᱱᱟ ᱫᱚᱠᱚ ᱞᱮᱵᱮᱫ ᱜᱟᱸᱡᱟᱣᱟ᱾ ᱤᱧ ᱫᱚ ᱚᱱᱟᱧ ᱩᱡᱟᱹᱲᱟ, ᱵᱟᱝ ᱠᱟᱢᱟᱱᱚᱜᱼᱟ ᱟᱨ ᱵᱟᱝ ᱞᱟᱯᱚᱜᱼᱟ᱾ ᱨᱟᱹᱝᱜᱟᱹᱭᱱᱤ ᱟᱨ ᱟᱹᱴᱠᱩᱴᱤ ᱜᱮ ᱚᱱᱟ ᱨᱮᱫᱚ ᱦᱟᱨᱟ ᱯᱮᱨᱮᱡᱚᱜᱼᱟ᱾ ᱤᱧ ᱫᱚ ᱨᱤᱢᱤᱞ ᱦᱚᱸᱧ ᱦᱩᱠᱩᱢᱚᱜᱼᱟ ᱟᱨ ᱚᱱᱟ ᱫᱚ ᱚᱱᱟᱨᱮ ᱫᱟᱜ ᱵᱟᱭ ᱡᱟᱹᱲᱤᱭᱟ᱾ ᱯᱨᱚᱛᱷᱚᱢ ᱨᱮ ᱪᱮᱫ ᱮ ᱢᱮᱱᱮᱫ ᱠᱟᱱᱟ, ᱚᱱᱟ ᱵᱮᱲᱦᱟᱭ ᱛᱮ ᱛᱟᱦᱮᱸ ᱠᱟᱱ ᱮᱱᱮᱴᱮᱫ ᱥᱮ ᱵᱤᱸᱫᱷᱟᱹᱲ, ᱚᱱᱟᱭ ᱚᱪᱚᱜ ᱜᱤᱰᱤᱭᱟ᱾ ᱦᱤᱡᱩᱜ ᱟᱠᱚ ᱡᱟᱦᱟᱱ ᱡᱟᱱᱣᱟᱨ ᱜᱮ, ᱚᱱᱟ ᱠᱚ ᱡᱚᱢᱟ᱾ ᱚᱱᱟᱨᱮ ᱫᱟᱜ ᱵᱟᱝ ᱦᱤᱡᱩᱜᱼᱟ, ᱚᱱᱟᱭ ᱩᱡᱟᱹᱲᱟ᱾ ᱚᱱᱟ ᱫᱚ ᱵᱟᱠᱚ ᱞᱟᱭᱟ, ᱵᱟᱠᱚ ᱯᱩᱭᱟ᱾ ᱟᱨ ᱡᱟᱦᱟᱱ ᱡᱟᱭᱜᱟ ᱜᱮᱵᱚᱱ ᱧᱮᱞ ᱞᱮᱠᱷᱟᱱ, ᱚᱠᱟᱴᱟᱜ ᱫᱚ ᱞᱟ ᱯᱩ ᱵᱟᱝ ᱞᱟ ᱯᱩ, ᱵᱟᱠᱚ ᱥᱤ, ᱚᱱᱟ ᱫᱚ ᱢᱤᱫ ᱫᱤᱱ ᱫᱚ ᱪᱤᱠᱟᱹᱜᱼᱟ, ᱵᱟᱹᱭ ᱵᱟᱹᱭᱛᱮ ᱨᱚᱦᱚᱲᱚᱜᱼᱟ, ᱚᱱᱟ ᱜᱟᱡᱟᱲ ᱡᱟᱱᱟᱢᱚᱜᱼᱟ, ᱜᱟᱡᱟᱲ ᱠᱚ ᱨᱚᱦᱚᱲᱚᱜᱼᱟ, ᱟᱨ ᱚᱱᱟ ᱨᱮᱫᱚ ᱡᱟᱦᱟᱱ ᱵᱷᱟᱹᱜᱤ ᱫᱚ ᱵᱟᱝ ᱧᱮᱞᱚᱜᱼᱟ᱾ ᱛᱮᱦᱮᱧ ᱤᱥᱚᱨ ᱵᱟᱵᱟ ᱥᱚᱥᱛᱚᱨ ᱠᱷᱚᱱᱮ ᱞᱟᱹᱭ ᱟᱵᱚᱱ ᱠᱟᱱᱟ ᱡᱮ ᱚᱱᱟ ᱵᱟᱲᱜᱮ ᱦᱚᱸᱭ ᱚᱱᱠᱟᱭᱟ, ᱚᱠᱟ ᱴᱷᱮᱡ ᱵᱷᱟᱹᱜᱤ ᱡᱚ ᱵᱟᱝ ᱡᱚᱜ ᱠᱟᱱ᱾ ᱮᱱᱛᱮ ᱯᱷᱟᱹᱫ ᱠᱚᱨᱮᱱ ᱯᱨᱚᱵᱷᱩᱣᱟᱜ ᱫᱟᱨᱠᱷᱟ ᱵᱟᱜᱽᱣᱟᱱ ᱫᱚ ᱤᱥᱨᱟᱭᱮᱞ ᱠᱚᱣᱟᱜ ᱜᱷᱟᱨᱚᱸᱡᱽ ᱠᱟᱱᱟ, ᱟᱨ ᱡᱤᱦᱩᱫᱟ ᱨᱮᱱ ᱦᱚᱲ ᱠᱚᱫᱚ ᱩᱱᱤᱭᱟᱜ ᱦᱟᱹᱸᱥ ᱨᱚᱦᱚᱭᱟᱜ ᱠᱚᱜᱮ᱾ ᱩᱱᱤ ᱫᱚ ᱦᱚᱠᱟᱜ ᱞᱟᱹᱜᱤᱫ ᱮ ᱟᱸᱥ ᱞᱮᱱᱟ, ᱢᱮᱱᱠᱷᱟᱱ ᱧᱮᱞ ᱯᱮ, ᱠᱷᱩᱱᱟᱹ ᱠᱷᱩᱱᱤ ᱜᱮ ᱦᱩᱭᱩᱜ ᱠᱟᱱᱟ᱾ ᱫᱷᱚᱨᱚᱢᱟᱜ ᱞᱟᱹᱜᱤᱫ ᱮ ᱧᱮᱞ ᱦᱚᱨ ᱞᱮᱫᱟ, ᱢᱮᱱᱠᱷᱟᱱ ᱧᱮᱞ ᱯᱮ, ᱨᱟᱜ ᱡᱚᱝ ᱜᱮ ᱩᱰᱩᱠᱚᱜ ᱠᱟᱱᱟ᱾ ᱛᱚ ᱱᱚᱰᱮ ᱤᱥᱚᱨ ᱵᱟᱵᱟ ᱫᱚ ᱵᱷᱟᱹᱜᱤ ᱮ ᱟᱸᱥ ᱞᱮᱱᱟ ᱚᱠᱚᱭ ᱴᱷᱮᱱ ᱠᱷᱚᱱ? ᱟᱡ ᱨᱮᱱ ᱦᱚᱲ ᱠᱚ ᱴᱷᱮᱱ᱾ ᱚᱱᱟᱛᱮ ᱟᱡ ᱨᱮᱱ ᱦᱚᱲ ᱵᱷᱟᱹᱜᱤ ᱴᱷᱟᱹᱭ ᱨᱮ ᱫᱚᱦᱚ ᱞᱮᱫ ᱠᱚᱣᱟ᱾ ᱛᱮᱦᱮᱧ ᱱᱚᱣᱟ ᱠᱟᱛᱷᱟ ᱟᱢ ᱦᱩᱫᱤᱥᱚᱜ ᱢᱮ, ᱟᱢ ᱤᱥᱚᱨ ᱵᱟᱵᱟ ᱪᱮᱫ ᱞᱮᱠᱟᱭ ᱫᱚᱦᱚ ᱟᱠᱟᱫ ᱢᱮᱭᱟ? ᱪᱮᱫ ᱟᱢ ᱤᱥᱚᱨ ᱞᱟᱹᱜᱤᱫ ᱵᱷᱟᱹᱜᱤ ᱡᱚᱢ ᱡᱚᱜ ᱠᱟᱱᱟ? ᱡᱟᱦᱟᱸ ᱛᱤᱱᱟᱹᱜ ᱮᱛᱚᱦᱚᱵ ᱨᱮᱭᱟᱜ ᱠᱟᱹᱭ ᱠᱷᱟᱹᱛᱤᱨ ᱛᱮ, ᱥᱚᱭᱛᱟᱱᱟᱜ ᱟᱹᱰᱤ ᱠᱷᱟᱹᱛᱤᱨ ᱛᱮ ᱱᱚᱣᱟ ᱫᱷᱟᱹᱨᱛᱤ ᱨᱮ ᱯᱟᱯ ᱵᱚᱞᱚᱭᱮᱱ ᱥᱮ ᱠᱟᱹᱭ ᱵᱚᱞᱚᱭᱮᱱ, ᱡᱤᱥᱩ ᱢᱟᱹᱥᱤ ᱫᱚ ᱱᱚᱣᱟ ᱫᱷᱟᱹᱨᱛᱤ ᱛᱮ ᱟᱢ ᱵᱟᱧᱪᱟᱣ ᱢᱮ ᱞᱟᱹᱜᱤᱫ ᱟᱨ ᱤᱧ ᱵᱟᱧᱪᱟᱣ ᱤᱧ ᱞᱟᱹᱜᱤᱫ ᱮ ᱦᱮᱡ ᱞᱮᱱᱟ᱾ ᱛᱮᱦᱮᱧ ᱟᱢ ᱟᱨ ᱤᱧ ᱪᱮᱫ ᱤᱥᱚᱨ ᱵᱟᱵᱟ ᱞᱟᱹᱜᱤᱫ ᱵᱚᱱ ᱡᱚᱜ ᱠᱟᱱᱟ? ᱟᱢ ᱟᱨ ᱤᱧ ᱪᱮᱫ ᱤᱥᱚᱨᱮ ᱟᱥᱚᱜ ᱠᱟᱱ ᱞᱮᱠᱟ ᱞᱟᱝ ᱠᱟᱹᱢᱤ ᱠᱟᱱᱟ? ᱮᱱᱛᱮ ᱵᱟᱭᱵᱮᱞ ᱨᱮ ᱢᱮᱱᱮᱫ ᱠᱟᱱᱟ, ᱡᱚᱦᱚᱱ 3 ᱦᱟᱹᱴᱤᱧ ᱨᱮᱭᱟᱜ 16 ᱠᱟᱹᱞᱤ ᱨᱮ, ᱡᱮ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱜᱮ ᱮᱢ ᱠᱮᱫᱮᱭᱟ᱾ ᱩᱱᱤ ᱨᱮ ᱯᱟᱹᱛᱭᱟᱹᱣ ᱢᱤᱫ ᱠᱮ ᱢᱤᱫ ᱡᱮᱢᱚᱱ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱠᱚᱣᱟ᱾ ᱤᱥᱚᱨ ᱫᱚᱭ ᱠᱷᱚᱡᱽ ᱠᱟᱱᱟ ᱟᱢ ᱟᱨ ᱤᱧ ᱡᱟᱭᱡᱩᱜᱽ ᱡᱤᱭᱚᱱ ᱞᱟᱝ ᱧᱟᱢ᱾ ᱟᱨ ᱛᱤᱱᱟᱹᱜ ᱦᱚᱲ ᱩᱱᱤ ᱨᱮᱠᱚ ᱯᱟᱹᱛᱭᱟᱹᱜ, ᱩᱱᱠᱩ ᱡᱮᱢᱚᱱ ᱡᱟᱭᱡᱩᱜᱽ ᱡᱤᱭᱚᱱ ᱠᱚ ᱧᱟᱢ᱾ ᱢᱮᱱᱠᱷᱟᱱ ᱪᱮᱫ ᱟᱵᱚᱣᱟᱜ ᱡᱚ ᱡᱟᱭᱡᱩᱜᱽ ᱡᱤᱭᱚᱱ ᱧᱟᱢᱚᱜ ᱞᱮᱠᱟᱱᱟᱜ ᱠᱟᱱᱟ? ᱪᱮᱫ ᱟᱵᱚᱣᱟᱜ ᱡᱚ ᱤᱥᱚᱨᱟᱜ ᱦᱚᱨ ᱨᱮ ᱛᱟᱲᱟᱢ ᱞᱮᱠᱟᱱᱟᱜ ᱦᱩᱭᱩᱜ ᱠᱟᱱᱟ? ᱫᱮᱞᱟ ᱵᱚᱱ ᱱᱚᱣᱟ ᱠᱟᱛᱷᱟ ᱵᱚᱱ ᱫᱤᱥᱟᱹ ᱫᱚᱦᱚᱭᱟ ᱟᱨ ᱵᱚᱱ ᱦᱩᱫᱤᱥᱚᱜᱼᱟ, ᱟᱵᱚ ᱚᱠᱟᱴᱟᱜ ᱵᱟᱜᱽᱣᱟᱱ ᱨᱮᱵᱚᱱ ᱨᱚᱦᱚᱭ ᱠᱟᱱ, ᱪᱮᱫ ᱟᱵᱚ ᱵᱷᱟᱹᱜᱤ ᱡᱚ ᱵᱚᱱ ᱡᱚᱜ ᱠᱟᱱᱟ? ᱤᱥᱚᱨ ᱵᱟᱵᱟ ᱥᱟᱱᱟᱢ ᱠᱚ ᱜᱚᱲᱚ ᱟᱨ ᱵᱷᱚᱨ ᱵᱚᱱ ᱢᱟ᱾ ᱟᱢᱮᱱ᱾